ᱜᱮᱭᱟ ᱠᱚ ᱡᱮ ᱢᱮᱱᱛᱮ ᱡᱟᱶᱟᱭ ᱦᱤᱡᱩᱜ ᱠᱟᱱᱟ, ᱛᱚ ᱥᱤᱢ ᱢᱟ ᱜᱚᱡ ᱫᱚᱨᱠᱟᱨ ᱜᱮ᱾ ᱦᱮᱸ, ᱦᱮᱸ᱾ ᱱᱚᱣᱟ ᱠᱚᱭᱚᱜ ᱠᱟᱛᱮᱧ ᱞᱟᱹᱭᱟ ᱡᱮ ᱚᱱᱮ ᱫᱟᱹᱞ ᱨᱟᱥᱮ ᱥᱟᱞᱟᱜ ᱠᱚ ᱮᱢᱟ ᱟᱠᱟᱫᱤᱧᱟ᱾ ᱩᱱᱟᱹᱜ ᱮᱲᱮ ᱠᱟᱛᱷᱟ ᱟᱞᱚᱢ ᱞᱟᱹᱭᱟ, ᱥᱟᱹᱨᱤ ᱜᱮ ᱥᱤᱢ ᱡᱤᱞ᱾ ᱯᱷᱤᱞᱢ ᱥᱩᱴᱤᱝ ᱦᱩᱭᱩᱜ ᱠᱟᱱᱟ, ᱢᱮᱱᱫᱚ ᱵᱷᱤᱰᱤᱭᱳ ᱱᱟᱦᱟᱜ ᱠᱚ ᱥᱩᱴᱤᱝ ᱮᱜᱼᱟ, ᱮᱞᱵᱟᱢ ᱵᱷᱤᱰᱤᱭᱳ᱾ ᱛᱚ ᱩᱱᱠᱩ ᱞᱟᱹᱜᱤᱫ ᱚᱨᱰᱟᱨ ᱛᱟᱦᱮᱸ ᱠᱟᱱᱟ, ᱛᱚ ᱚᱱᱟ When there's no more hope is left. ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱟᱜ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱥᱚᱢᱚᱭ ᱦᱩᱭᱩᱜ ᱠᱟᱱᱟ ᱱᱟᱜ 8 ᱵᱟᱡᱮ ᱦᱩᱭ ᱜᱚᱫ ᱮᱱᱟ ᱱᱤᱛ ᱜᱮ᱾ ᱟᱨ ᱱᱩᱭ ᱩᱢᱩᱜ ᱠᱷᱚᱱᱟᱜ ᱦᱮᱡ ᱠᱟᱱᱟ ᱱᱤᱛᱚᱜ ᱜᱮ, ᱟᱨ ᱫᱟᱠᱟ ᱡᱚᱡᱚᱢ ᱠᱷᱚᱱᱟᱜ᱾ ᱛᱮᱦᱮᱧᱟᱜ ᱩᱛᱩ ᱫᱚ ᱟᱹᱞᱩ, ᱦᱚᱛᱚᱫ ᱠᱷᱟᱰᱟ ᱟᱨ ᱵᱤᱞᱟᱹᱛᱤ᱾ ᱟᱨ ᱡᱚᱢᱮᱭᱟ ᱪᱮᱫ ᱞᱮᱠᱟ᱾ ᱟᱨ ᱢᱟ ᱛᱚᱵᱮ ᱠᱷᱟᱱ ᱛᱮᱦᱮᱧᱟᱜ ᱵᱞᱚᱜ ᱦᱚᱸ ᱱᱚᱰᱮ ᱠᱷᱚᱱᱟᱜ ᱜᱮ ᱮᱛᱚᱦᱚᱵ ᱩᱛᱟᱹᱨ ᱠᱮᱜᱼᱟᱹᱧ᱾ ᱟᱨ ᱡᱚᱛᱚ ᱦᱚᱲ ᱜᱮ ᱧᱮᱞ ᱥᱟᱸᱜᱮ ᱠᱟᱜ ᱛᱟᱵᱚᱱ ᱯᱮ ᱱᱟᱦᱟᱜ, ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱛᱟᱦᱮᱱ ᱯᱮ᱾ ᱢᱟᱱᱮ ᱚᱠᱛᱚ ᱱᱚᱜᱼᱚᱭ 12ᱴᱟ ᱦᱩᱭ ᱜᱚᱫ ᱮᱱᱟ ᱱᱟᱦᱟᱜ, ᱟᱨ ᱛᱮᱦᱮᱧ ᱫᱚ ᱠᱞᱟᱵᱽ ᱠᱷᱚᱱᱟᱜ ᱦᱚᱸ ᱞᱚᱜᱚᱱ ᱜᱮ ᱦᱮᱡ ᱠᱟᱱ ᱛᱟᱦᱮᱱᱟ, 10:30ᱴᱟ ᱥᱮᱫ᱾ ᱟᱨ ᱥᱟᱡᱟᱣ ᱥᱟᱯᱲᱟᱣ ᱵᱟᱲᱟᱭᱮᱱᱟᱞᱤᱧ, ᱟᱨ ᱤᱱᱟᱹ ᱛᱮᱜᱮ ᱫᱟᱜ ᱧᱩᱨ ᱠᱮᱜᱼᱟ ᱚᱲᱟᱜ ᱠᱷᱚᱱ ᱩᱰᱩᱠᱚᱜ ᱵᱟᱲᱟ ᱛᱮᱜᱮ᱾ ᱮᱱᱠᱷᱟᱱ ᱱᱤᱛ ᱫᱚ ᱱᱟᱜ ᱱᱚᱜᱼᱚᱭ ᱛᱷᱟᱱᱟ ᱞᱤᱧ ᱯᱟᱨᱚᱢ ᱜᱚᱫ ᱟᱠᱟᱱ, ᱱᱤᱛᱚᱜ ᱜᱮ ᱪᱟᱞᱟᱜ ᱠᱟᱱᱟᱞᱤᱧ ᱤᱧᱟᱹᱜ ᱡᱟᱱᱟᱢ ᱫᱤᱥᱚᱢ᱾ ᱟᱨ ᱱᱩᱭᱟᱜ ᱫᱚ ᱞᱟᱹᱭ ᱢᱮ ᱢᱟ᱾ ᱱᱟᱹᱭᱦᱟᱹᱨ, ᱪᱮᱫ? ᱱᱟᱹᱭᱦᱟᱹᱨ᱾ ᱩᱱᱤᱭᱟᱜ ᱫᱚ ᱱᱟᱹᱭᱦᱟᱹᱨ᱾ ᱟᱨ ᱰᱟᱠᱛᱟᱨ ᱚᱲᱟᱜ ᱠᱷᱚᱱᱟᱜ ᱮᱱᱟᱝ ᱢᱟ ᱫᱟᱜᱮᱫ ᱛᱟᱦᱮᱱᱟᱭ, ᱵᱟᱝ ᱚᱰᱚᱠ ᱫᱟᱲᱮᱭᱟᱜ ᱠᱟᱱᱟᱞᱤᱧ᱾ ᱟᱨ ᱚᱱᱟ ᱞᱟᱹᱜᱤᱫ ᱦᱤᱡᱩᱜ ᱦᱤᱡᱩᱜ ᱛᱮ ᱚᱱᱟ ᱵᱷᱤᱰᱤᱭᱳ ᱵᱟᱝ ᱫᱟᱲᱮᱭᱟᱜ ᱫᱟᱜᱮᱫ ᱛᱟᱦᱮᱱᱟᱭ ᱛᱚ᱾ ᱟᱨ ᱱᱤᱛᱚᱜ ᱫᱚ ᱱᱚᱜᱼᱚᱭ ᱚᱰᱚᱠ ᱜᱚᱫ ᱠᱟᱱᱟᱞᱤᱧ᱾ ᱟᱨ ᱪᱚᱞᱚ ᱛᱚᱵᱮ ᱞᱟᱦᱟ ᱞᱮᱱ ᱜᱮᱵᱚᱱ᱾ ᱱᱤᱛᱚᱜ ᱫᱚ ᱱᱟᱜ ᱵᱮᱲᱟ ᱵᱤᱨ ᱞᱤᱧ ᱵᱚᱞᱚ ᱟᱠᱟᱱᱟ, ᱢᱟᱱᱮ ᱮᱦᱚᱵ ᱥᱮᱫ ᱨᱮᱜᱮ ᱢᱮᱱᱟᱜ ᱞᱤᱧᱟ᱾ ᱟᱨ ᱦᱟᱱᱟ ᱫᱚ ᱡᱚᱠᱷᱚᱱ ᱞᱤᱧ ᱨᱩᱣᱟᱹᱲ ᱠᱟᱱᱟ, ᱚᱱᱟ ᱫᱚ ᱦᱟᱱᱟ ᱮᱦᱚᱵ ᱥᱮᱫ ᱨᱮᱞᱤᱧ ᱪᱟᱞᱟᱣ ᱞᱮᱱ ᱛᱟᱦᱮᱱᱟ, ᱢᱟᱱᱮ ᱱᱤᱛᱚᱜ ᱫᱚ ᱱᱚᱣᱟ ᱮᱦᱚᱵ ᱨᱮᱞᱤᱧ ᱵᱚᱞᱚ ᱟᱠᱟᱱᱟ᱾ ᱟᱨ ᱱᱤᱭᱟᱹ ᱱᱚᱛᱮᱱᱟᱜ ᱵᱤᱨ ᱫᱚ ᱱᱤᱭᱟᱹ ᱵᱤᱨ ᱜᱮ ᱥᱮᱬᱟᱣᱟ, ᱱᱤᱭᱟᱹ ᱵᱤᱨ ᱨᱮᱜᱮ ᱵᱷᱟᱹᱭ ᱢᱟᱨᱟᱝ ᱱᱚᱛᱮ ᱨᱮᱜᱮ ᱦᱚᱞᱟ ᱠᱚ ᱞᱟᱹᱭ ᱛᱟᱦᱮᱱᱟ, ᱱᱚᱛᱮ ᱨᱮᱜᱮ ᱩᱱᱠᱩ ᱦᱟᱹᱛᱤ ᱠᱚ ᱦᱮᱡ ᱟᱠᱟᱱᱟ᱾ ᱦᱮᱸ᱾ ᱚᱱᱟ ᱵᱚᱛᱚᱨ ᱵᱚᱛᱚᱨ ᱛᱮᱜᱮᱞᱤᱧ ᱪᱟᱞᱟᱜ ᱠᱟᱱᱟ ᱱᱟᱦᱟᱜ, ᱧᱮᱞ ᱜᱮ ᱱᱟᱦᱟᱜ᱾ ᱵᱟᱹᱞᱤᱧ ᱧᱟᱢ ᱠᱚᱣᱟ, ᱚᱱᱟᱜᱮ ᱴᱷᱤᱠᱚᱜᱼᱟ᱾ ᱩᱱᱠᱩ ᱫᱚ ᱦᱚᱨ ᱨᱮᱫᱚ ᱵᱟᱝ ᱛᱟᱦᱮᱱᱟᱠᱚ, ᱵᱤᱨ ᱨᱮ᱾ ᱟᱨ ᱧᱟᱢ ᱠᱚ ᱦᱮᱸ, ᱱᱚᱛᱮ ᱡᱩᱫᱤ ᱵᱟᱞᱮ ᱩᱰᱩᱠ ᱠᱚᱣᱟ, ᱚᱱᱟ ᱠᱳᱱᱳ ᱴᱷᱤᱠᱟᱹᱱ ᱢᱮᱱᱟᱜᱼᱟ? ᱟᱢ ᱞᱟᱹᱭ ᱫᱚᱦᱚ ᱠᱟᱜ ᱡᱮ ᱵᱟᱭ ᱩᱰᱩᱠᱚᱜᱼᱟ ᱢᱮᱱᱛᱮ᱾ ᱦᱳᱭ, ᱦᱳᱭ, ᱟᱹᱰᱤ ᱨᱟᱹᱥᱠᱟᱹ ᱠᱟᱱ ᱜᱮᱭᱟ ᱪᱟᱞᱟᱣ᱾ ᱞᱟᱹᱭ ᱫᱚᱨᱠᱟᱨ ᱡᱮ ᱢᱮᱱᱛᱮ ᱥᱤᱢ ᱢᱟ ᱜᱚᱡ ᱦᱟᱛᱟᱲ ᱠᱟᱜᱼᱟ᱾ ᱟᱨ ᱵᱟᱲᱟᱭ ᱜᱮᱭᱟ ᱠᱚ ᱡᱮ ᱢᱮᱱᱛᱮ ᱡᱟᱶᱟᱭ ᱦᱤᱡᱩᱜ ᱠᱟᱱᱟ, ᱚᱱᱟ ᱫᱚ ᱥᱤᱢ ᱢᱟ ᱜᱚᱡ ᱫᱚᱨᱠᱟᱨ ᱜᱮ᱾ ᱦᱮᱸ, ᱦᱮᱸ᱾ ᱤᱧ ᱫᱚ ᱵᱟᱝ ᱞᱟᱹᱭ ᱠᱟᱜ ᱠᱚᱣᱟᱹᱧ ᱡᱮ ᱪᱟᱞᱟᱜ ᱠᱟᱱᱟ ᱢᱮᱱᱛᱮ, ᱟᱠᱚ ᱠᱚ ᱜᱟᱯᱟ ᱢᱮᱭᱟᱝ ᱦᱤᱡᱩᱜ ᱵᱤᱱ ᱢᱮᱱᱛᱮ᱾ ᱟᱫᱚ ᱱᱟᱦᱟᱜ ᱛᱮᱦᱮᱧ ᱞᱟᱹᱭ ᱠᱟᱜ ᱠᱚᱣᱟ ᱵᱩᱫᱷᱵᱟᱨ ᱦᱤᱡᱩᱜ ᱵᱤᱱ, ᱟᱨ ᱛᱮᱦᱮᱧ ᱪᱟᱞᱟᱜ ᱠᱟᱱᱟ ᱞᱮ ᱱᱟᱦᱟᱜ᱾ ᱪᱮᱫ ᱞᱟᱹᱜᱤᱫ? ᱫᱤᱱᱮᱢ ᱵᱚᱫᱚᱞ ᱠᱮᱜᱼᱟ ᱵᱟ? ᱚᱱᱟ ᱫᱚ ᱵᱟᱝ ᱵᱟᱲᱟᱭ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱦᱳᱭ, ᱚᱱᱟ ᱧᱮᱞ ᱜᱮ, ᱡᱩᱫᱤ ᱱᱟᱦᱟᱜ ᱵᱟᱠᱚ ᱜᱚᱡ ᱠᱟᱛᱮ, ᱴᱷᱚᱠᱟᱣ ᱜᱚᱡ ᱠᱟᱛᱮ ᱜᱮ ᱦᱤᱡᱩᱜᱼᱟ᱾ ᱴᱷᱤᱠ ᱜᱮᱭᱟ, ᱚᱠᱚᱭ ᱫᱚ ᱡᱟᱶᱟᱭ ᱠᱟᱛᱮ ᱠᱚ ᱠᱚᱣᱟ ᱠᱚ, ᱚᱱᱟ ᱫᱚ ᱤᱧ ᱫᱚ ᱠᱷᱟᱹᱞᱤ ᱴᱷᱚᱠᱟᱣ ᱜᱚᱡᱮ ᱱᱟᱦᱟᱜ, ᱤᱧ ᱫᱚ ᱵᱮᱱᱟᱣ ᱠᱟᱛᱮ ᱵᱟᱹᱧ ᱵᱟᱲᱟᱭᱟ, ᱤᱧ ᱫᱚ ᱵᱮᱱᱟᱣ ᱠᱟᱛᱮ ᱵᱟᱹᱧ ᱵᱟᱲᱟᱭᱟ, ᱤᱧ ᱫᱚ ᱠᱷᱟᱹᱞᱤ ᱡᱚᱢ᱾ ᱚᱲᱟᱜ ᱫᱚ ᱱᱟᱦᱟᱜ ᱦᱮᱡ ᱥᱮᱴᱮᱨ ᱜᱚᱫ ᱮᱱᱟᱞᱤᱧ ᱱᱚᱜᱼᱚᱭ ᱱᱤᱛ ᱜᱮ᱾ ᱟᱬᱜᱚ ᱜᱚᱫ ᱮᱱᱟᱹᱧ ᱜᱟᱹᱰᱤ ᱠᱷᱚᱱᱟᱜ ᱤᱧ ᱫᱚ ᱚᱲᱟᱜ᱾ ᱱᱚᱣᱟ ᱠᱚᱫᱚ ᱤᱧ ᱜᱮ ᱯᱚᱛᱟᱣ ᱦᱚᱴᱚ ᱞᱮᱫᱟᱹᱧ, ᱟᱨ ᱵᱟᱝ ᱟᱹᱨᱩ ᱠᱟᱜᱼᱟ ᱠᱚ, ᱪᱮᱫ ᱞᱮᱠᱟ ᱢᱟᱨᱮ ᱪᱟᱵᱟ ᱟᱠᱟᱱᱟ᱾ ᱛᱚ ᱫᱮᱞᱟ ᱵᱚᱞᱚ ᱞᱮᱱ ᱜᱤᱧ ᱞᱟᱦᱟ᱾ ᱱᱤᱛ ᱫᱚ ᱱᱟᱦᱟᱜ ᱞᱤᱧ ᱨᱩᱣᱟᱹᱲ ᱜᱚᱫᱚᱜ ᱠᱟᱱᱟ, ᱫᱟᱠᱟ ᱠᱚᱫᱚᱞᱮ ᱡᱚᱢ ᱠᱮᱜᱼᱟ᱾ ᱱᱚᱛᱮ ᱱᱩᱭ ᱫᱚ ᱤᱧ ᱟᱭᱳ ᱠᱟᱱᱟᱭ, ᱡᱟᱱᱟᱢ ᱟᱭᱳ ᱛᱤᱧ᱾ ᱱᱩᱭ ᱫᱚ ᱞᱟᱡᱟᱜ ᱠᱟᱱ ᱛᱟᱞᱮᱭᱟᱭ, ᱢᱟᱹᱭ ᱞᱮᱠᱟᱭ ᱞᱟᱡᱟᱜ ᱠᱟᱱᱟ᱾ ᱱᱩᱭ ᱫᱚ ᱵᱚᱭᱦᱟ ᱠᱟᱱ ᱛᱤᱧᱟᱭ, ᱦᱩᱰᱤᱧ ᱵᱚᱭᱦᱟ᱾ ᱱᱩᱭ ᱫᱚ ᱟᱹᱰᱤ ᱥᱮᱭᱟᱱᱟ, ᱡᱟᱦᱟᱸ ᱛᱤᱥ ᱜᱮ ᱨᱩᱣᱟᱹᱜᱼᱟᱭ ᱥᱮ ᱞᱟᱹᱭᱟᱭ, "ᱟᱯᱮᱞ ᱠᱚ ᱟᱹᱜᱩᱣᱟᱹᱧ ᱯᱮ, ᱟᱝᱜᱩᱨ ᱠᱚ, ᱮᱱᱠᱷᱟᱱᱤᱧ ᱵᱮᱥᱚᱜᱼᱟ᱾" ᱨᱟᱱ ᱠᱚᱫᱚ ᱵᱟᱭ ᱠᱷᱚᱡᱚᱜᱼᱟ, ᱚᱱᱟ ᱠᱚᱭ ᱠᱷᱚᱡᱚᱜᱼᱟ᱾ ᱱᱟᱦᱟᱜ ᱞᱤᱧ ᱨᱩᱣᱟᱹᱲ ᱜᱚᱫᱚᱜ ᱠᱟᱱᱟ, ᱯᱩᱨᱟᱹ ᱚᱲᱟᱜ ᱠᱷᱚᱱ ᱫᱚᱞᱤᱧ ᱚᱰᱚᱠ ᱟᱠᱟᱱᱟ᱾ ᱟᱨ ᱱᱤᱛᱚᱜ ᱢᱟ ᱦᱟᱸᱜ ᱱᱚᱜᱼᱚᱭ 3ᱴᱟ ᱦᱩᱭᱱᱟ, ᱟᱡᱟᱜ ᱫᱚᱠᱟᱱ ᱴᱟᱭᱤᱢ ᱠᱚ ᱦᱩᱭ ᱜᱚᱫᱚᱜ ᱠᱟᱱᱟ ᱱᱟᱦᱟᱜ᱾ ᱟᱨ ᱯᱩᱨᱟᱹ ᱠᱷᱩᱫᱽᱫᱟᱹᱨ ᱛᱟᱭ ᱠᱚ ᱯᱷᱳᱱᱮᱜᱼᱟ, ᱱᱤᱛ ᱠᱷᱚᱱᱟᱜ ᱠᱚ ᱠᱷᱚᱡᱚᱜ ᱠᱟᱱᱟ ᱡᱤᱞ, ᱟᱨ ᱦᱚᱨᱚᱵᱚᱨᱚᱜ ᱠᱟᱱᱟᱞᱤᱧ ᱚᱱᱟ ᱞᱟᱹᱜᱤᱫ, ᱪᱟᱞᱟᱜ ᱞᱟᱹᱜᱤᱫ ᱜᱮ ᱱᱟᱦᱟᱜ᱾ ᱟᱨ ᱥᱮᱴᱮᱨ ᱮᱱᱟᱞᱤᱧ, ᱥᱮᱴᱮᱨ ᱛᱚᱨᱟ ᱜᱮ ᱯᱩᱨᱟᱹ ᱥᱤᱢ ᱠᱚ ᱜᱚᱡ ᱠᱮᱫᱮᱭᱟ, ᱵᱟᱵᱟᱭ ᱜᱚᱡ ᱠᱮᱫᱮᱭᱟ, ᱛᱷᱟᱯᱟ ᱠᱮᱫᱮᱭᱟ ᱢᱤᱫᱴᱟᱝ ᱥᱤᱢ᱾ ᱟᱨ ᱩᱱᱤᱜᱮ ᱩᱛᱩ ᱵᱟᱲᱟ ᱠᱟᱛᱮ ᱫᱟᱠᱟ ᱠᱚ ᱡᱚᱢ ᱠᱮᱜᱼᱟ ᱞᱮ᱾ ᱟᱨ ᱱᱟᱦᱟᱜ ᱱᱤᱛᱚᱜ ᱫᱚᱞᱤᱧ ᱨᱩᱣᱟᱹᱲ ᱜᱚᱫᱚᱜ ᱠᱟᱱᱟ᱾ ᱱᱚᱜᱼᱚᱭ ᱦᱚᱨ ᱥᱮᱫ ᱨᱮ ᱢᱮᱱᱟᱜ ᱞᱤᱧᱟ ᱱᱚᱱᱛᱮ ᱨᱮ᱾ ᱟᱨ ᱱᱤᱛ ᱢᱟ ᱯᱩᱨᱟᱹ ᱪᱟᱨᱟᱴ ᱜᱮ ᱥᱤᱛᱩᱝ ᱠᱟᱜᱼᱟᱭ ᱟᱹᱰᱤ ᱡᱳᱨ᱾ ᱟᱨ ᱞᱚᱜᱚᱱ ᱦᱚᱸᱞᱤᱧ ᱞᱚᱜᱚᱱᱚᱜ ᱠᱟᱱᱟ, ᱱᱟᱛᱮ ᱚᱠᱛᱚ ᱠᱚᱦᱚᱸ ᱦᱩᱭ ᱵᱟᱲᱟ ᱜᱚᱫᱚᱜ ᱠᱟᱱᱟ ᱥᱮ᱾ ᱟᱨ ᱵᱟᱡᱟᱨ ᱨᱮ ᱱᱟᱦᱟᱜ ᱠᱟᱹᱴᱤᱡ ᱫᱷᱟᱨᱟ ᱠᱟᱹᱢᱤ ᱢᱮᱱᱟᱜᱼᱟ, ᱚᱱᱟ ᱠᱚ ᱠᱟᱹᱢᱤ ᱛᱟᱨᱟᱭᱟᱞᱤᱧ ᱠᱟᱹᱴᱤᱡ᱾ ᱮᱲᱮ ᱠᱟᱛᱷᱟᱢ ᱞᱟᱹᱭᱮᱜᱼᱟ ᱥᱮ ᱠᱷᱟᱹᱞᱤ ᱛᱮ ᱥᱤᱢ ᱜᱚᱡ ᱮᱢ ᱞᱟᱹᱭᱮᱜᱼᱟ? ᱡᱚᱢ ᱠᱮᱫᱮᱭᱟᱢ? ᱦᱮᱸ, ᱴᱚᱠᱟᱨ ᱥᱤᱢ᱾ ᱮᱲᱮ ᱠᱟᱛᱷᱟᱢ ᱞᱟᱹᱭᱮᱜᱼᱟ ᱮᱠᱫᱚᱢ᱾ ᱫᱟᱹᱞ ᱨᱟᱥᱮ ᱥᱟᱞᱟᱜ ᱠᱚ ᱫᱚᱢᱮᱢ ᱮᱲᱮᱭᱟ᱾ ᱮᱠᱫᱚᱢ ᱥᱤᱢ ᱡᱤᱞᱮᱢ ᱞᱟᱹᱭ ᱥᱟᱹᱨᱤ ᱠᱟᱛᱷᱟ ᱢᱤᱫ ᱫᱷᱟᱣ ᱢᱤᱫ ᱡᱚᱠᱷᱟ ᱠᱚᱭᱚᱜ ᱠᱟᱛᱮ ᱞᱟᱹᱭ ᱢᱮᱥᱮ ᱥᱟᱹᱨᱤ ᱱᱚᱜᱼᱚᱭ ᱠᱚᱭᱚᱜ ᱠᱟᱛᱮᱧ ᱞᱟᱹᱭᱟ ᱡᱮ ᱚᱱᱟ ᱫᱟᱹᱞ ᱨᱟᱥᱮ ᱥᱟᱞᱟᱜ ᱠᱚ ᱮᱢᱟ ᱟᱠᱟᱫᱤᱧᱟ᱾ ᱩᱱᱟᱹᱜ ᱮᱲᱮ ᱠᱟᱛᱷᱟ ᱟᱞᱚᱢ ᱞᱟᱹᱭᱟ, ᱥᱟᱹᱨᱤ ᱜᱮ ᱥᱤᱢ ᱡᱤᱞ ᱥᱟᱜ ᱜᱮ ᱡᱚᱢ ᱠᱟᱜᱼᱟᱭ᱾ ᱡᱚᱢ ᱡᱚᱠᱷᱚᱱ ᱵᱟᱹᱧ ᱧᱮᱞ ᱦᱚᱪᱚ ᱞᱮᱫ ᱯᱮᱭᱟ, ᱵᱟᱝᱠᱷᱟᱱ ᱫᱚᱯᱮ ᱯᱟᱹᱛᱭᱟᱹᱣ ᱠᱚᱜ ᱜᱮᱭᱟ ᱯᱮ᱾ ᱩᱱᱤᱭᱟᱜ ᱠᱟᱛᱷᱟ ᱟᱞᱚᱢ ᱯᱟᱹᱛᱭᱟᱹᱜᱼᱟ, ᱤᱧ ᱥᱟᱹᱨᱤ ᱞᱟᱹᱭ ᱟᱯᱮ ᱠᱟᱹᱱᱟᱹᱧ, ᱥᱤᱢ ᱡᱤᱞ ᱩᱛᱩ ᱫᱟᱹᱞ ᱨᱟᱥᱮ᱾ ᱟᱞᱚ ᱥᱮ ᱮᱲᱮ ᱠᱟᱛᱷᱟᱢ ᱞᱟᱹᱭᱟ᱾ ᱢᱤᱫ ᱫᱷᱟᱣ ᱞᱟᱹᱭ ᱢᱮ ᱥᱟᱹᱨᱤ ᱠᱟᱛᱷᱟ ᱪᱮᱫ ᱠᱟᱱᱟ? ᱡᱚᱢ ᱫᱟᱹᱞ ᱨᱟᱥᱮ᱾ ᱫᱟᱹᱞ ᱨᱟᱥᱮ᱾ ᱫᱟᱹᱞ ᱨᱟᱥᱮ ᱠᱚᱫᱚ ᱵᱟᱝᱟ, ᱥᱟᱹᱨᱤ ᱜᱮ ᱥᱤᱢ ᱜᱚᱡ ᱟᱠᱟᱫᱮᱭᱟ ᱠᱚ ᱟᱨ ᱩᱱᱤ ᱥᱤᱢ ᱩᱛᱩ ᱥᱟᱜ ᱜᱮ ᱡᱚᱢ ᱠᱟᱜᱼᱟᱭ ᱫᱟᱠᱟ᱾ ᱟᱨ ᱱᱤᱛ ᱫᱚ ᱨᱩᱣᱟᱹᱲ ᱞᱟᱹᱜᱤᱫ ᱦᱚᱨᱚᱵᱚᱨᱚᱜ ᱠᱟᱱᱟᱭ᱾ ᱤᱧ ᱫᱚ ᱛᱟᱭᱚᱢ ᱧᱚᱜ ᱫᱟᱠᱟᱧ ᱡᱚᱢ ᱠᱮᱜᱼᱟ, ᱚᱱᱟ ᱞᱟᱹᱜᱤᱫ ᱦᱚᱸ ᱞᱟᱹᱭᱮᱫᱼᱟᱭ ᱞᱚᱜᱚᱱ ᱵᱟᱝ ᱞᱚᱜᱚᱱᱚᱜ ᱠᱟᱱᱟᱢ᱾ ᱮᱱᱠᱷᱟᱱ ᱟᱨᱚ ᱡᱚᱢ ᱟᱨ ᱦᱮᱡ, ᱟᱭᱳ ᱫᱟᱠᱟ ᱡᱚᱢᱮᱫ ᱛᱟᱦᱮᱱᱟ, ᱤᱧ ᱡᱚᱢ ᱡᱚᱢ ᱛᱮᱜᱮ ᱵᱟᱹᱜᱤ ᱦᱚᱴᱚ ᱟᱫᱮᱭᱟᱞᱤᱧ᱾ ᱟᱨ ᱵᱟᱵᱟ ᱥᱟᱶ ᱢᱟ ᱵᱟᱹᱧ ᱧᱮᱯᱮᱞ ᱦᱚᱪᱚ ᱫᱟᱲᱮᱭᱟᱯᱮᱭᱟ, ᱩᱱᱤ ᱚᱱᱛᱮ ᱨᱮ ᱵᱟᱦᱨᱮ ᱥᱮᱫ ᱨᱮ ᱫᱩᱲᱩᱵ ᱞᱮᱱ ᱛᱟᱦᱮᱱᱟᱭ᱾ ᱟᱨ ᱱᱤᱛ ᱢᱟ ᱥᱮᱴᱮᱨ ᱟᱠᱟᱱᱟᱞᱤᱧ ᱫᱷᱚᱨᱢᱚᱜᱚᱲ ᱛᱮ᱾ ᱛᱚ ᱱᱚᱰᱮ ᱛᱤᱸᱜᱩ ᱠᱟᱱᱟᱞᱤᱧ, ᱠᱤᱪᱷᱩ ᱠᱟᱹᱢᱤ ᱢᱮᱱᱟᱜᱼᱟ᱾ ᱜᱟᱹᱰᱤ ᱛᱟᱹᱞᱤᱧ, ᱢᱟᱱᱮ ᱪᱮᱫ ᱜᱟᱹᱰᱤ ᱟᱹᱜᱩ ᱠᱟᱜ ᱞᱤᱧ ᱦᱚᱯᱚᱱ ᱵᱟᱵᱟ ᱦᱟᱜ ᱱᱚᱜᱼᱚᱭ ᱛᱚᱨᱟ᱾ ᱛᱚ ᱚᱱᱟᱜᱮ ᱵᱮᱱᱟᱣ ᱛᱚᱨᱟ ᱦᱚᱪᱚᱭ ᱞᱟᱹᱜᱤᱫ ᱟᱹᱞᱤᱧ, ᱥᱚᱸᱜᱮ ᱥᱚᱸᱜᱮ ᱵᱚᱱᱫᱚᱜ ᱠᱟᱱᱟ᱾ ᱮᱱᱠᱷᱟᱱ ᱞᱟᱹᱭᱮᱫᱼᱟ ᱵᱮᱱᱟᱣ ᱛᱚᱨᱟ ᱦᱚᱪᱚᱭ ᱵᱤᱱ, ᱟᱫᱚ ᱚᱱᱟ ᱠᱷᱟᱹᱛᱤᱨ ᱚᱱᱟ ᱵᱮᱱᱟᱣ ᱛᱚᱨᱟ ᱦᱚᱪᱚᱭ ᱞᱟᱹᱜᱤᱫ ᱟᱹᱞᱤᱧ᱾ ᱟᱨ ᱱᱟᱛᱮ ᱞᱚᱜᱚᱱ ᱦᱚᱸ ᱞᱚᱜᱚᱱᱚᱜ ᱠᱟᱱᱟᱞᱤᱧ, 4ᱴᱟ ᱥᱟᱰᱮ ᱩᱛᱟᱹᱨ ᱠᱟᱱᱟ᱾ ᱛᱚ ᱩᱱᱤ ᱵᱮᱱᱟᱣᱮᱫᱼᱟᱭ ᱥᱮ ᱵᱟᱝᱟ ᱦᱟᱯᱮ, ᱚᱱᱛᱮ ᱨᱮ ᱜᱟᱞᱢᱟᱨᱟᱣᱮᱫᱼᱟᱭ ᱚᱱᱛᱮ ᱨᱮ᱾ ᱛᱚ ᱧᱮᱞ ᱜᱮ ᱱᱟᱦᱟᱜ ᱵᱮᱱᱟᱣ ᱞᱤᱧ ᱠᱟᱱᱟ ᱥᱮ ᱵᱟᱝᱟ᱾ ᱜᱟᱵᱩᱡ ᱜᱟᱹᱰᱤ ᱧᱮᱞᱮ ᱚᱱᱛᱮ ᱨᱮ ᱚᱱᱟ ᱜᱟᱹᱰᱤ ᱢᱮᱱᱟᱜᱼᱟ, ᱛᱚ ᱚᱱᱟᱜᱮ ᱧᱮᱞ ᱥᱟᱱᱟᱭᱮ ᱠᱟᱱᱟ᱾ ᱜᱟᱵᱩᱡ ᱜᱟᱹᱰᱤ, ᱜᱟᱵᱩᱡ ᱜᱟᱹᱰᱤ ᱪᱷᱩᱴᱟᱹᱣ ᱠᱟᱱᱟ᱾ ᱟᱨ ᱱᱤᱛ ᱢᱟ ᱱᱟᱦᱟᱜ ᱚᱲᱟᱜ ᱥᱮᱴᱮᱨ ᱮᱱᱟᱞᱤᱧ᱾ ᱥᱮᱴᱮᱨ ᱛᱚᱨᱟ ᱜᱮ ᱤᱧ ᱫᱚ ᱫᱚᱠᱟᱱ ᱪᱟᱞᱟᱜ ᱠᱟᱹᱱᱟᱹᱧ, ᱱᱚᱜᱼᱚᱭ ᱯᱟᱞᱟᱴ ᱦᱚᱸ ᱵᱟᱝ ᱯᱟᱞᱟᱴ ᱟᱠᱟᱱᱟᱹᱧ ᱤᱱᱠᱟᱹ ᱛᱮᱜᱮ᱾ ᱟᱨ ᱱᱩᱭ ᱮᱱᱟᱝ ᱠᱷᱚᱱᱟᱜ ᱪᱟᱞᱟᱜ ᱥᱟᱱᱟ ᱞᱮᱫᱮᱭᱟ, ᱢᱟᱢᱚ ᱛᱮ ᱪᱟᱞᱟᱜ ᱤᱧ ᱞᱟᱹᱭᱮᱫᱼᱟᱭ, ᱟᱨ ᱵᱟᱹᱞᱤᱧ ᱤᱫᱤ ᱞᱮᱫᱮᱭᱟ᱾ ᱩᱱ ᱡᱚᱠᱷᱚᱱ ᱩᱢ ᱦᱚᱸ ᱵᱟᱝ ᱩᱢ ᱟᱠᱟᱱᱟᱭ ᱟᱨ ᱞᱚᱜᱚᱱᱚᱜ ᱠᱟᱱᱟᱞᱤᱧ ᱟᱹᱞᱤᱧ ᱦᱚᱸ, ᱱᱟᱛᱮ ᱫᱟᱜ ᱠᱮᱜᱼᱟᱭ ᱛᱚ᱾ ᱮᱱᱠᱷᱟᱱ ᱢᱟ ᱱᱟᱦᱟᱜ ᱦᱟᱱᱮ 12ᱴᱟ ᱞᱤᱧ ᱩᱰᱩᱠ ᱟᱠᱟᱱᱟ, ᱮᱱᱠᱷᱟᱱ ᱪᱟᱞᱟᱣ ᱮᱱᱟᱞᱤᱧ, ᱪᱟᱞᱟᱣ ᱛᱮᱦᱚᱸ ᱥᱚᱢᱚᱭ ᱦᱟᱛᱟᱣ ᱠᱮᱫ ᱜᱮᱭᱟᱭ, ᱚᱱᱟᱛᱮ ᱵᱟᱹᱞᱤᱧ ᱤᱫᱤ ᱞᱮᱫᱮᱭᱟ ᱮᱱᱟᱝ ᱢᱟᱢᱚ ᱛᱮ ᱵᱟᱝ ᱤᱫᱤ ᱥᱮ᱾ ᱟᱨ ᱞᱟᱹᱭᱟᱭ ᱞᱟᱹᱰᱩ ᱟᱹᱜᱩ, ᱟᱨ ᱞᱟᱹᱰᱩ ᱦᱚᱸ ᱵᱟᱝ ᱟᱹᱜᱩ ᱠᱟᱫᱮᱭᱟᱞᱤᱧ᱾ ᱟᱨ ᱪᱟᱞᱟᱣ ᱮᱱᱟᱞᱤᱧ, ᱦᱟᱸᱰᱮ ᱦᱚᱸ ᱞᱟᱹᱰᱩ ᱵᱟᱝ ᱤᱫᱤ ᱠᱟᱜ ᱞᱤᱧ ᱟᱨ ᱱᱚᱰᱮ ᱦᱚᱸ ᱵᱟᱝ ᱟᱹᱜᱩ ᱠᱟᱜ ᱞᱤᱧ᱾ ᱟᱨ ᱱᱤᱛ ᱫᱚ ᱚᱲᱟᱜ ᱥᱮᱴᱮᱨ ᱮᱱᱟᱞᱤᱧ ᱦᱟᱸᱜ, ᱟᱨ ᱥᱮᱴᱮᱨ ᱛᱚᱨᱟ ᱜᱮ ᱪᱟᱞᱟᱜ ᱠᱟᱱᱟᱞᱮ ᱚᱱᱠᱟᱛᱮ᱾ ᱩᱠᱩᱨᱤᱡ ᱠᱟᱠᱩ᱾ ᱟᱨ ᱪᱟᱞᱟᱜ ᱠᱟᱱᱟ, ᱱᱩᱭ ᱱᱚᱛᱮ ᱨᱮ ᱜᱟᱢᱪᱷᱟ ᱥᱟᱵ ᱠᱟᱜᱼᱟᱭ, ᱤᱧ ᱱᱚᱛᱮ ᱨᱮ ᱡᱷᱚᱞᱟ ᱥᱟᱵ ᱠᱟᱜᱼᱟᱹᱧ᱾ ᱟᱨ ᱪᱟᱞᱟᱜ ᱥᱤᱢ ᱫᱚ ᱱᱟᱦᱟᱜ ᱟᱡ ᱟᱹᱜᱩ ᱠᱚᱣᱟᱭ, ᱜᱟᱹᱰᱤ ᱞᱟᱦᱟ ᱤᱫᱤ ᱦᱚᱴᱚ ᱠᱟᱜ ᱠᱟᱱᱟᱭ᱾ ᱜᱟᱹᱰᱤ ᱢᱟ ᱱᱟᱦᱟᱜ, ᱟᱞᱮᱭᱟᱜ ᱜᱟᱹᱰᱤ ᱢᱟᱛᱚ ᱵᱟᱵᱟ ᱛᱟᱹᱠᱤᱱ ᱵᱟᱡᱟᱨ ᱠᱤᱱ ᱪᱟᱞᱟᱣ ᱞᱮᱱᱟ, ᱚᱱᱟ ᱢᱟ ᱵᱟᱹᱞᱤᱧ ᱤᱫᱤ ᱫᱟᱲᱮᱭᱟᱜᱼᱟ᱾ ᱮᱱᱠᱷᱟᱱ ᱫᱚ ᱦᱚᱯᱚᱱ ᱵᱟᱵᱟ ᱦᱟᱸᱜ ᱟᱹᱜᱩ ᱞᱮᱫ ᱛᱟᱦᱮᱱᱟᱭ, ᱢᱟᱱᱮ ᱵᱟᱵᱟ ᱠᱷᱚᱱᱟᱜ ᱦᱩᱰᱤᱧᱤᱡ ᱠᱷᱚᱱᱟᱜ ᱦᱩᱰᱤᱧᱤᱡ ᱠᱟᱠᱟ ᱦᱟᱸᱜ ᱟᱹᱜᱩ ᱞᱮᱫᱼᱟᱭ ᱜᱟᱹᱰᱤ, ᱚᱱᱟ ᱜᱟᱹᱰᱤ ᱛᱮ ᱪᱟᱞᱟᱣ ᱞᱮᱱᱟᱞᱤᱧ᱾ ᱟᱹᱞᱤᱧᱟᱜ ᱢᱟ ᱜᱟᱹᱰᱤ ᱢᱟ ᱵᱟᱹᱱᱩᱜ᱾ ᱛᱚ ᱮᱱᱠᱷᱟᱱ ᱚᱱᱟᱜᱮ ᱤᱫᱤ ᱦᱚᱴᱚ ᱠᱟᱜ ᱠᱟᱱᱟᱭ, ᱟᱨ ᱚᱸᱰᱮ ᱥᱟᱭᱠᱮᱞ ᱢᱮᱱᱟᱜᱼᱟ, ᱚᱱᱟ ᱥᱟᱭᱠᱮᱞ ᱱᱟᱦᱟᱜ ᱟᱹᱜᱩ ᱨᱩᱣᱟᱹᱲᱟᱭ, ᱟᱨ ᱚᱱᱟ ᱛᱮᱜᱮ ᱱᱟᱦᱟᱜ ᱥᱤᱢ ᱫᱚ ᱟᱹᱜᱩ ᱠᱚᱣᱟᱭ ᱫᱚᱠᱟᱱ᱾ ᱚᱲᱟᱜ ᱨᱮ ᱢᱮᱱᱟᱜ ᱠᱚᱣᱟ ᱥᱤᱢ ᱫᱚ᱾ ᱟᱨ ᱤᱧ ᱫᱚ ᱫᱟᱜ ᱞᱚᱞᱚ ᱢᱮᱱ ᱦᱟᱛᱟᱲ ᱠᱟᱫᱤᱧᱟ, ᱮᱱᱠᱷᱟᱱ ᱤᱧ ᱫᱚ ᱫᱟᱜ ᱞᱚᱞᱚ ᱦᱟᱛᱟᱲᱟᱹᱧ ᱱᱟᱦᱟᱜ᱾ ᱟᱨ ᱱᱩᱭ ᱜᱚᱲᱚ ᱦᱮᱡ ᱟᱠᱟᱱᱟᱭ, ᱛᱮᱦᱮᱧ ᱫᱚ ᱱᱟᱣᱟ ᱡᱟᱢᱟ ᱦᱚᱨᱚᱜ ᱟᱠᱟᱱᱟᱭ, ᱦᱚᱞᱟ ᱜᱮ ᱥᱮ ᱢᱟᱦᱫᱮᱨ ᱜᱮ ᱠᱤᱨᱤᱧ ᱠᱟᱫᱮᱭᱟ ᱠᱚ, ᱦᱮᱸ ᱥᱮ? ᱜᱮᱨ ᱢᱮᱭᱟ ᱠᱚ᱾ ᱟᱨ ᱥᱮᱸᱜᱮᱞ ᱫᱚ ᱱᱟᱦᱟᱜ ᱤᱧ ᱡᱩᱞ ᱜᱚᱫ ᱟᱠᱟᱫ ᱛᱟᱵᱚᱱᱟ ᱱᱚᱜᱼᱚᱭ᱾ ᱟᱨ ᱥᱤᱨᱤᱥ ᱥᱟᱦᱟᱱ ᱠᱟᱱᱟ ᱛᱚ, ᱚᱱᱮ ᱚᱱᱠᱟ ᱯᱩᱨᱟᱹ ᱫᱷᱩᱣᱟᱹᱜ ᱠᱟᱱᱟ᱾ ᱟᱨ ᱱᱚᱰᱮ ᱫᱚ ᱫᱟᱜ ᱤᱧ ᱪᱚᱸᱫᱟ ᱟᱠᱟᱫᱼᱟ ᱱᱟᱦᱟᱜ᱾ ᱟᱨ ᱟᱡ ᱪᱟᱞᱟᱣ ᱟᱠᱟᱱᱟᱭ ᱫᱟᱜ ᱞᱩ, ᱜᱟᱹᱰᱤ ᱤᱫᱤ ᱦᱚᱴᱚ ᱠᱟᱜ ᱱᱟᱭ ᱟᱨ ᱥᱟᱭᱠᱮᱞ ᱛᱮ ᱨᱩᱣᱟᱹᱲ ᱮᱱᱟᱭ᱾ ᱛᱚ ᱟᱡ ᱫᱚ ᱪᱟᱞᱟᱣ ᱟᱠᱟᱱᱟᱭ ᱫᱟᱜ ᱞᱩ᱾ ᱵᱟᱲᱜᱮ ᱥᱮᱫ ᱠᱷᱚᱱ ᱤᱧ ᱫᱟᱜ ᱤᱧ ᱟᱹᱜᱩᱭᱮᱫ ᱛᱟᱦᱮᱱᱟ, ᱰᱷᱮᱠᱚᱡ ᱢᱮᱱᱟᱜᱼᱟ ᱵᱟᱲᱜᱮ ᱥᱮᱫ ᱨᱮ᱾ ᱛᱚ ᱞᱟᱹᱭᱮᱫᱼᱟᱭ, "ᱟᱢ ᱫᱚ ᱥᱮᱸᱜᱮᱞ ᱜᱮ ᱯᱩᱨᱟᱹ ᱡᱩᱞᱟᱜ ᱢᱮ, ᱫᱷᱮᱭᱟᱱᱟᱜ ᱢᱮ ᱥᱮᱸᱜᱮᱞ ᱨᱮ, ᱟᱨ ᱤᱧ ᱫᱟᱜ ᱤᱧ ᱞᱩ ᱟᱹᱜᱩᱭᱮᱫᱼᱟ ᱦᱟᱸᱜ ᱚᱱᱛᱮ ᱨᱮ᱾" ᱩᱱᱤ ᱰᱷᱮᱠᱚᱡ ᱪᱟᱞᱟᱣ ᱠᱟᱱᱟᱭ᱾ ᱥᱮᱸᱜᱮᱞ ᱡᱩᱞ ᱜᱮ ᱤᱥᱟᱹᱨᱟᱦᱟᱹᱧ ᱠᱟᱱᱟᱭ ᱱᱤᱛ ᱦᱚᱸ᱾ ᱟᱨ ᱡᱩᱞᱟᱜ ᱠᱟᱱ ᱜᱤᱭᱟᱹᱧ, ᱛᱟᱣ ᱦᱚᱸ ᱞᱟᱹᱭᱮᱫᱼᱟ, "ᱦᱟᱹᱣ ᱦᱟᱹᱣ ᱡᱩᱞᱟᱜ ᱢᱮ᱾" ᱟᱨ ᱥᱟᱦᱟᱱ ᱛᱟᱭ ᱦᱚᱸ ᱠᱟᱹᱡ ᱪᱩᱞᱩᱝ ᱥᱟᱨᱮᱡ ᱠᱟᱱᱟ᱾ ᱟᱡ ᱢᱟ ᱥᱟᱦᱟᱱ ᱟᱹᱜᱩ ᱵᱟᱭ ᱪᱷᱩᱴᱟᱹᱜ ᱜᱮᱭᱟ, ᱟᱨ ᱤᱧ ᱵᱟᱹᱧ ᱟᱹᱜᱩ ᱟᱠᱟᱫᱮᱭᱟ᱾ ᱦᱚᱞᱟ ᱢᱟᱦᱫᱮᱨ ᱢᱟ ᱯᱩᱨᱟᱹ ᱡᱟᱹᱯᱩᱫᱮᱫ ᱛᱟᱦᱮᱱᱟᱭ ᱛᱚ, ᱮᱱᱠᱷᱟᱱ ᱵᱟᱹᱧ ᱟᱹᱜᱩ ᱟᱠᱟᱫᱮᱭᱟ ᱤᱧ ᱦᱚᱸ᱾ ᱟᱨ ᱱᱚᱜᱼᱚᱭ ᱛᱚ ᱠᱚᱭᱚᱜ ᱯᱮᱥᱮ, ᱪᱮᱫ ᱞᱮᱠᱟ ᱫᱷᱩᱣᱟᱹᱜ ᱠᱟᱱᱟ ᱫᱚ, ᱟᱨ ᱛᱟᱦᱮᱸ ᱥᱟᱱᱟᱢᱟ ᱱᱚᱣᱟ ᱥᱩᱨ ᱨᱮ ᱛᱷᱩᱲᱤ᱾ ᱮᱱᱠᱷᱟᱱ ᱮᱱᱛᱮ ᱨᱮᱦᱚᱸ ᱛᱟᱦᱮᱸ ᱦᱚᱪᱚᱧ ᱠᱟᱱ ᱜᱮᱭᱟ᱾ ᱟᱨ ᱚᱱᱮ ᱚᱱᱠᱟ ᱡᱩᱞᱟᱜ ᱠᱟᱱᱟ, ᱢᱮᱫ ᱫᱟᱜ ᱜᱮ ᱯᱮᱲᱮ ᱯᱮᱲᱮᱜ ᱠᱟᱱ ᱛᱤᱧᱟ᱾ ᱟᱨ ᱞᱟᱹᱭᱮᱫᱼᱟᱭ ᱯᱩᱨᱟᱹ ᱦᱟᱹᱣ ᱦᱟᱹᱣ ᱡᱩᱞᱩᱜ ᱢᱮ᱾ ᱠᱟᱱ ᱠᱟᱱᱟ ᱫᱷᱩᱣᱟᱹ ᱛᱮ ᱠᱟᱹᱦᱤᱞ ᱪᱟᱵᱟ ᱟᱠᱟᱱᱟᱹᱧ᱾ ᱟᱨ ᱟᱢ ᱫᱚ? ᱟᱨ ᱱᱤᱛᱚᱜ ᱫᱟᱜ ᱟᱹᱜᱩ ᱠᱟᱜᱼᱟᱭ ᱯᱩᱨᱟᱹ ᱥᱟᱭᱠᱮᱞ ᱛᱮ᱾ ᱤᱧ ᱟᱹᱜᱩᱭᱮᱫ ᱛᱟᱦᱮᱱᱟᱹᱧ, ᱟᱫᱚ ᱢᱮᱱᱮᱫᱼᱟᱭ ᱤᱧ ᱜᱮ ᱟᱹᱜᱩᱭᱟᱹᱧ, ᱟᱢ ᱫᱚ ᱥᱮᱸᱜᱮᱞ ᱡᱩᱞᱟᱜ ᱢᱮ᱾ ᱚᱱᱟᱛᱮ ᱟᱡ ᱟᱹᱜᱩᱭᱮᱫᱼᱟᱭ᱾ ᱥᱮ ᱛᱩᱞ ᱫᱟᱲᱮᱭᱟᱜ ᱟᱢ ᱥᱮ ᱵᱟᱝ? ᱤᱧ ᱫᱚ ᱛᱩᱞ ᱛᱮᱜᱮᱧ ᱞᱟᱜᱟ ᱠᱮᱫᱼᱟ᱾ ᱥᱟᱹᱨᱤ ᱥᱮ? ᱱᱚᱜᱼᱚᱭ᱾ ᱪᱤᱠᱟᱹ ᱢᱚᱱᱚ? ᱪᱮᱫ ᱪᱤᱠᱟᱹ ᱠᱟᱱᱟᱢ ᱟᱢ ᱫᱚ? ᱞᱟᱹᱭ ᱢᱮᱥᱮ᱾ ᱵᱚᱢᱵᱟᱥ ᱥᱮ? ᱪᱮᱫ ᱪᱤᱠᱟᱹᱭᱮᱫ ᱟᱢ? ᱪᱮᱫ ᱮᱢ ᱵᱚᱢᱵᱟᱥᱮᱜᱼᱟ? ᱪᱮᱫ ᱮᱢ ᱵᱚᱢᱵᱟᱥᱮᱜᱼᱟ? ᱚᱭ ᱟᱢ? ᱪᱮᱫ ᱞᱮᱠᱟᱢ ᱚᱭᱮᱜᱼᱟ? ᱱᱚᱝᱠᱟ, ᱱᱚᱝᱠᱟ, ᱱᱚᱝᱠᱟ᱾ ᱚᱱᱠᱟ ᱚᱭ ᱟᱢ? ᱢᱟᱥᱮ ᱮᱠ ᱫᱩ ᱞᱟᱹᱭ ᱜᱚᱫ ᱢᱮ᱾ ᱦᱮᱸ᱾ ᱡᱳᱨ ᱡᱳᱨ᱾ ᱡᱳᱨ ᱡᱳᱨ᱾ ᱮᱠ, ᱫᱩᱭ, ᱛᱤᱱ, ᱪᱟᱨ, ᱚᱱᱠᱟ ᱞᱟᱹᱭ ᱢᱮ᱾ ᱢᱟ, ᱞᱟᱹᱰᱩᱧ ᱠᱤᱨᱤᱧ ᱜᱚᱫ ᱟᱢ ᱠᱷᱟᱱ᱾ ᱢᱟ, ᱠᱟᱠᱩ ᱞᱟᱹᱭᱟᱭ ᱢᱮ, ᱠᱟᱠᱩ ᱠᱩᱥᱤ ᱜᱚᱫᱚᱜᱼᱟᱭ ᱢᱟ ᱱᱟᱦᱟᱜ᱾ ᱮᱠ ᱫᱩ ᱞᱟᱹᱭᱟᱭ ᱢᱮ᱾ ᱮᱠ, ᱫᱩ, ᱛᱤᱱ, ᱪᱟᱨ, ᱯᱟᱸᱪ᱾ ᱦᱟᱱᱮ ᱠᱟᱹᱴᱤᱡ᱾ ᱠᱩᱥᱤᱜ ᱠᱟᱱᱟᱭ? ᱠᱩᱥᱤᱜ ᱠᱟᱱᱟᱭ? ᱟᱨᱦᱚᱸ ᱠᱩᱥᱤᱜᱼᱟᱭ, ᱟᱨᱦᱚᱸ ᱞᱟᱹᱭ ᱢᱮ᱾ ᱯᱟᱸᱪ, ᱪᱷᱚ, ᱛᱤᱱ᱾ ᱵᱟ ᱠᱩᱥᱤᱜ ᱠᱟᱱᱟᱭ᱾ ᱵᱟ ᱠᱩᱥᱤᱜ ᱠᱟᱱᱟᱭ? ᱠᱩᱥᱤᱜ ᱢᱮ, ᱢᱟ ᱥᱮ ᱠᱩᱥᱤᱜ ᱢᱮ᱾ ᱦᱟᱹᱱᱤ ᱠᱩᱥᱤᱜ ᱠᱟᱱᱟᱭ, ᱦᱟᱹᱱᱤ ᱠᱩᱥᱤᱜ ᱠᱟᱱᱟᱭ, ᱞᱟᱸᱫᱟ ᱠᱮᱜᱼᱟᱭ ᱥᱮ? ᱪᱮᱫ ᱞᱮᱠᱟ ᱞᱟᱸᱫᱟ ᱠᱮᱜᱼᱟᱭ? ᱯᱟᱸᱪ, ᱪᱷᱚ, ᱛᱤᱱ, ᱪᱟᱨ᱾ ᱚᱱᱠᱟ ᱯᱟᱸᱪ, ᱪᱷᱚᱭ, ᱛᱤᱱ, ᱪᱟᱨ ᱮᱜ ᱟᱢ? ᱚᱠᱟ ᱞᱮᱠᱟ ᱩᱞᱴᱟᱹ ᱛᱮ ᱞᱮᱠᱷᱟ ᱠᱟᱱᱟᱢ? ᱱᱚᱝᱠᱟᱛᱮ᱾ ᱪᱮᱫ ᱞᱮᱠᱟᱛᱮ? ᱱᱚᱝᱠᱟᱛᱮ᱾ ᱚᱠᱟ ᱞᱮᱠᱟᱛᱮ? ᱱᱚᱣᱟ᱾ ᱢᱟᱥᱮ ᱞᱟᱹᱭ ᱜᱚᱫ ᱢᱮ᱾ ᱚᱠᱟ ᱞᱮᱠᱟᱛᱮ? ᱤᱧ ᱥᱮᱫ ᱵᱟ ᱠᱚᱭᱚᱜ ᱟᱢ? ᱚᱠᱚᱭᱟᱜ ᱠᱚᱠᱚ ᱧᱟᱢ ᱠᱟᱜ ᱟᱢ? ᱚᱠᱚᱭᱟᱜ ᱚᱞ ᱧᱟᱢ ᱠᱟᱜ ᱟᱢ? ᱚᱠᱚᱭᱟᱜ? ᱦᱮᱸ? ᱟᱢᱟᱜ ᱠᱟᱱᱟ? ᱩᱠᱩᱨᱤᱡ ᱛᱟᱢ? ᱟᱭᱩ, ᱚᱞᱮᱜᱼᱟᱢ? ᱯᱩᱨᱟᱹ ᱛᱟᱵᱮᱨ ᱟᱛᱮ ᱚᱞᱮᱜᱼᱟᱢ ᱥᱮ? ᱦᱮᱸ? 3, 4᱾ ᱢᱩᱡ ᱠᱚᱢ ᱚᱞᱮᱫ ᱠᱚᱣᱟ? ᱪᱮᱫ ᱞᱮᱠᱟᱢ ᱚᱞᱮᱫ ᱠᱚᱣᱟ? ᱚᱠᱟ ᱞᱮᱠᱟ? ᱚᱱᱠᱟ? ᱦᱮᱸ? ᱥᱮᱸᱜᱮᱞ ᱵᱟᱭ ᱡᱩᱞᱩᱜ ᱠᱟᱱᱟ? ᱚᱱᱮ ᱫᱚ ᱡᱩᱞᱩᱜ ᱠᱟᱱ ᱫᱚ᱾ ᱚᱱᱮ ᱡᱩᱞᱩᱜ ᱠᱟᱱᱟ, ᱵᱟᱠᱚ ᱠᱚᱭᱚᱜᱮᱜ ᱟᱢ? ᱱᱤᱛᱚᱜ ᱫᱚ ᱱᱟᱦᱟᱜ ᱤᱧ ᱪᱟᱞᱟᱜ ᱠᱟᱱ ᱛᱟᱵᱚᱱᱟ ᱱᱟᱦᱟᱜ᱾ ᱱᱚᱜᱼᱚᱭ ᱱᱟᱦᱟᱜ ᱛᱚᱨᱟ ᱡᱤᱞ ᱱᱚᱣᱟ ᱡᱷᱚᱞᱟ ᱨᱤᱧ ᱥᱟᱢᱵᱟᱣ ᱠᱟᱜᱼᱟ ᱟᱨ ᱱᱚᱣᱟ ᱜᱤᱧ ᱤᱫᱤ ᱦᱚᱴᱚ ᱠᱟᱜ ᱠᱟᱱᱟ ᱱᱟᱦᱟᱜ, ᱪᱮᱫᱟᱜ ᱥᱮ ᱚᱰᱟᱨ ᱛᱟᱦᱮᱸ ᱠᱟᱱᱟ ᱢᱟᱱᱮ 3.5 ᱠᱤᱞᱳ ᱨᱮᱭᱟᱜ᱾ ᱱᱚᱛᱮ ᱟᱞᱮ ᱥᱮᱫ ᱨᱮ ᱢᱟᱱᱮ ᱯᱷᱤᱞᱢ ᱥᱩᱴᱤᱝ ᱦᱩᱭᱩᱜ ᱠᱟᱱᱟ, ᱢᱮᱱᱫᱚ ᱵᱷᱤᱰᱤᱭᱳ ᱱᱟᱦᱟᱜ ᱠᱚ ᱥᱩᱴᱤᱝ ᱮᱜᱼᱟ, ᱮᱞᱵᱟᱢ ᱵᱷᱤᱰᱤᱭᱳ᱾ ᱛᱚ ᱩᱱᱠᱩ ᱞᱟᱹᱜᱤᱫ ᱚᱰᱟᱨ ᱛᱟᱦᱮᱸ ᱠᱟᱱᱟ, ᱛᱚ ᱚᱱᱟ ᱠᱷᱟᱹᱛᱤᱨ ᱱᱟᱦᱟᱜ ᱱᱚᱜᱼᱚ ᱱᱟᱧ ᱰᱮᱞᱤᱵᱷᱟᱨ ᱦᱚᱴᱚ ᱠᱟᱜ ᱠᱟᱱᱟ᱾ ᱛᱚ ᱩᱱᱤ ᱢᱟ ᱵᱟᱭ ᱦᱮᱡ ᱫᱟᱲᱮᱭᱟᱜᱼᱟ ᱱᱟᱦᱟᱜ, ᱛᱚ ᱚᱱᱟ ᱠᱷᱟᱹᱛᱤᱨ ᱤᱧ ᱤᱫᱤ ᱦᱚᱴᱚ ᱠᱟᱜ ᱠᱟᱱᱟ ᱱᱟᱦᱟᱜ᱾ ᱟᱨ ᱥᱟᱭᱠᱮᱞ ᱛᱮᱜᱮᱧ ᱪᱟᱞᱟᱜ ᱠᱟᱱᱟ ᱚᱲᱟᱜ ᱨᱮᱫᱚ ᱱᱟᱦᱟᱜ᱾ ᱫᱚᱠᱟᱱ ᱨᱮᱫᱚ ᱱᱟᱦᱟᱜ ᱵᱟᱹᱦᱩ ᱱᱟᱦᱟᱜ ᱤᱧ ᱵᱟᱹᱜᱤ ᱦᱚᱴᱚ ᱠᱟᱫᱟ ᱟᱨ ᱢᱩᱴᱩ ᱱᱟᱦᱟᱜ ᱜᱚᱲᱚ ᱟᱠᱟᱫᱤᱧ ᱛᱟᱹᱞᱤᱧᱟ ᱱᱩᱭ ᱛᱟᱨᱟᱭ᱾ ᱛᱚ ᱴᱷᱤᱠ ᱜᱮᱭᱟ ᱛᱟᱵᱚ᱾ ᱟᱨ ᱱᱤᱛ ᱫᱚ ᱱᱟᱜ ᱫᱟᱠᱟ ᱡᱚᱢ ᱞᱤᱧ ᱫᱩᱲᱩᱵ ᱠᱟᱱᱟ᱾ ᱮᱱᱟᱝ ᱞᱤᱧ ᱡᱚᱢ ᱠᱟᱜᱼᱟ ᱛᱤᱠᱤᱱ ᱵᱮᱲᱟ ᱢᱟ ᱥᱤᱢ ᱡᱤᱞ ᱩᱛᱩ, ᱟᱨ ᱱᱤᱛ ᱫᱚ ᱦᱟᱹᱠᱩ ᱠᱩᱴᱤ᱾ ᱟᱨ ᱟᱡ ᱫᱚ ᱚᱱᱮ ᱡᱚᱢ ᱪᱟᱵᱟᱭᱮᱫᱼᱟ ᱱᱟᱜ, ᱟᱨ ᱤᱧ ᱫᱚ ᱟᱹᱣᱨᱤ ᱜᱤᱧ ᱡᱚᱢᱟ᱾ ᱱᱚᱜᱼᱚᱭ ᱛᱤᱧ ᱩᱛᱩ ᱛᱤᱧ ᱱᱚᱜᱼᱚᱭ᱾ ᱫᱟᱠᱟ ᱠᱚᱢᱟ ᱱᱟᱦᱟᱜ ᱞᱤᱧ ᱡᱚᱢ ᱵᱟᱲᱟ ᱜᱚᱫ ᱠᱮᱜᱼᱟ᱾ ᱟᱨ ᱛᱮᱦᱮᱧᱟᱜ ᱵᱞᱚᱜ ᱫᱚ ᱛᱟᱵᱚᱱ ᱱᱮᱜᱼᱮ ᱱᱤᱝᱠᱟᱹ ᱦᱩᱭ ᱠᱟᱱᱟ, ᱩᱱᱟᱹᱜ ᱪᱚᱨᱚᱠ ᱫᱚ ᱵᱟᱝᱟ᱾ ᱤᱧ ᱢᱟᱧ ᱩᱭᱦᱟᱹᱨ ᱞᱮᱫ ᱛᱟᱦᱮᱱᱟ ᱡᱩᱫᱤ ᱱᱟᱦᱟᱜ ᱤᱧᱟᱹᱜ ᱡᱟᱱᱟᱢ ᱚᱲᱟᱜ ᱤᱧ ᱪᱟᱞᱟᱜ ᱠᱟᱱᱟ, ᱮᱱᱠᱷᱟᱱ ᱫᱚ ᱱᱟᱦᱟᱜ ᱡᱚᱛᱚ ᱦᱚᱲ ᱥᱟᱶ ᱤᱧ ᱧᱮᱯᱮᱞ ᱦᱚᱪᱚ ᱯᱮᱭᱟ, ᱨᱚᱯᱚᱲ ᱦᱚᱪᱚ ᱯᱮᱭᱟᱹᱧ, ᱟᱨ ᱪᱮᱫ ᱚᱲᱟᱜ ᱠᱚᱧ ᱧᱮᱞ ᱦᱚᱪᱚ ᱠᱮᱯᱮᱭᱟ ᱦᱩᱱᱟᱹᱝ᱾ ᱛᱚ ᱚᱱᱟ ᱢᱟ ᱵᱟᱭ ᱜᱟᱱ ᱞᱮᱱᱟ᱾ ᱟᱨ ᱥᱚᱢᱚᱭ ᱦᱚᱸ ᱠᱚᱢ ᱜᱮ ᱛᱟᱦᱮᱸ ᱞᱮᱱᱟ, ᱟᱨ ᱤᱱᱟᱹ ᱥᱚᱢᱚᱭ ᱨᱮ ᱜᱟᱱ ᱠᱚᱜ ᱜᱮᱪᱚ ᱱᱩᱭ ᱢᱟ ᱤᱧ ᱠᱚᱭᱚᱜ ᱧᱮᱧᱟᱢ ᱯᱤᱪᱷᱤ ᱜᱮ ᱞᱚᱜᱚᱱ, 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 ᱞᱚᱜᱚᱱ ᱛᱮ ᱦᱩᱲᱜᱩᱛᱟᱹ ᱪᱟᱵᱟ ᱟᱠᱟᱫ ᱛᱤᱧᱟᱹ᱾ ᱞᱚᱜᱚᱱ ᱨᱩᱣᱟᱹᱲ, ᱞᱚᱜᱚᱱ ᱨᱩᱣᱟᱹᱲ, ᱮᱱᱠᱷᱟᱱ ᱚᱱᱟ ᱟᱹᱲᱤᱥ ᱜᱤᱧ ᱵᱩᱡᱷᱟᱹᱣ ᱠᱮᱜᱼᱟ᱾ ᱟᱨ ᱟᱡ ᱢᱟ ᱵᱟᱝᱟᱭ, ᱮᱱᱠᱷᱟᱡ ᱫᱚ ᱱᱤᱝᱠᱟᱹ ᱜᱮ᱾ ᱟᱫᱚ ᱟᱨ ᱫᱚᱦᱲᱟ ᱡᱟᱦᱟᱸ ᱛᱤᱥ ᱡᱚᱠᱷᱚᱱ ᱪᱟᱞᱟᱜ ᱟᱹᱧ, ᱩᱱ ᱡᱚᱠᱷᱚᱱ ᱜᱮ, ᱦᱮᱸ ᱥᱮ? ᱩᱱ ᱡᱚᱠᱷᱚᱱ ᱜᱮ ᱥᱮ᱾ ᱟᱨ ᱱᱤᱛᱚᱜ ᱢᱟ ᱠᱟᱨᱮᱱᱴ ᱦᱚᱸ ᱵᱟᱹᱱᱩᱜ ᱜᱮᱭᱟ, ᱧᱤᱫᱟᱹ ᱧᱤᱫᱟᱹ ᱜᱮ ᱵᱩᱡᱷᱟᱹᱜ ᱠᱟᱱᱟ᱾ ᱛᱚ ᱤᱱᱟᱹᱜ ᱜᱮᱵᱚᱱ ᱨᱚᱯᱚᱲᱟ᱾ ᱟᱨ ᱱᱟᱣᱟ ᱵᱞᱚᱜ ᱟᱹᱜᱩ ᱠᱟᱛᱮ ᱞᱤᱧ ᱦᱤᱡᱩᱜᱼᱟ ᱡᱚᱠᱷᱚᱱ, ᱤᱱᱟᱹ ᱡᱚᱠᱷᱚᱱ ᱟᱨᱚ ᱫᱚᱦᱲᱟ ᱛᱮᱵᱚᱱ ᱨᱚᱯᱚᱲᱟ ᱱᱟᱦᱟᱜ᱾ ᱱᱤᱛ ᱫᱚ ᱧᱤᱫᱟᱹᱭᱮᱱᱟ ᱟᱹᱰᱤ ᱛᱮᱫ ᱜᱮ᱾ ᱴᱷᱤᱠ, ᱴᱷᱤᱠ ᱜᱮᱭᱟ᱾ ᱢᱟ ᱛᱚᱵᱮ ᱠᱷᱟᱱ ᱡᱚᱦᱟᱨ ᱜᱮ᱾ When there's no more hope is left in me.